ᱫᱤᱱᱟᱹᱢ ᱴᱤᱵᱷᱤ ᱛᱚᱨᱚᱯ ᱠᱷᱚᱱ ᱞᱚᱠᱠᱷᱤ ᱵᱷᱟᱱᱰᱟᱨ ᱚᱠᱟ ᱞᱮᱠᱟ ᱯᱷᱤᱞᱟᱯ ᱦᱩᱭᱩᱜᱼᱟ, ᱚᱱᱟ ᱮᱢ ᱦᱩᱭ ᱠᱟᱱᱟ ᱠᱷᱟᱡ, ᱪᱮᱫᱟᱜ ᱥᱮ ᱟᱵᱚ ᱟᱹᱫᱤᱵᱟᱹᱥᱤ ᱥᱟᱱᱛᱟᱲ ᱠᱚ ᱯᱷᱚᱨᱚᱢ ᱯᱷᱤᱞᱟᱯ ᱪᱟᱞᱟᱣ ᱠᱟᱛᱮ ᱱᱟᱱᱟ ᱚᱥᱩᱵᱤᱫᱷᱟ ᱨᱮ ᱧᱩᱨ ᱦᱩᱭᱩᱜ ᱠᱟᱱ ᱛᱟᱠᱚᱣᱟ᱾ ᱡᱟᱛᱮ ᱚᱥᱩᱵᱤᱫᱷᱟ ᱵᱟᱝ ᱦᱩᱭᱩᱜ ᱛᱟᱠᱚ ᱢᱟ, ᱚᱱᱟ ᱞᱟᱹᱜᱤᱫ ᱱᱤᱭᱟᱹ ᱯᱷᱚᱨᱚᱢ ᱯᱷᱤᱞᱟᱯ ᱱᱚᱢᱩᱱᱟ ᱠᱟᱹᱴᱤᱡ ᱮᱢ ᱩᱫᱩᱜ ᱦᱩᱭ ᱠᱟᱱᱟ᱾ ᱱᱤᱭᱟᱹ ᱵᱚᱠᱥ ᱨᱮᱫᱚ ᱠᱟᱞᱟᱨ ᱯᱟᱥᱯᱳᱨᱴ ᱥᱟᱭᱤᱡᱽ ᱪᱷᱚᱵᱤ ᱮᱢ ᱦᱩᱭᱩᱜᱼᱟ᱾ ᱡᱟᱦᱟᱸᱭ ᱟᱵᱮᱫᱚᱱ ᱫᱟᱭ ᱩᱱᱤᱭᱟᱜ ᱪᱷᱚᱵᱤ ᱞᱟᱜᱟᱜᱼᱟ᱾ ᱱᱚᱰᱮ ᱫᱚ ᱥᱟᱫᱟ ᱠᱟᱞᱳ ᱪᱷᱚᱵᱤ ᱫᱚ ᱮᱠᱫᱚᱢ ᱜᱮ ᱟᱞᱚᱯᱮ ᱮᱢ ᱛᱟᱵᱚᱱᱟ᱾ ᱱᱚᱰᱮ ᱫᱚ ᱨᱚᱝᱜᱤᱱ ᱯᱟᱥᱯᱳᱨᱴ ᱥᱟᱭᱤᱡᱽ ᱪᱷᱚᱵᱤ ᱞᱟᱜᱟᱜᱼᱟ᱾ ᱱᱤᱭᱟᱹ ᱡᱟᱦᱟᱸ ᱵᱚᱠᱥ ᱫᱤᱥᱚᱜ ᱠᱟᱱᱟ, ᱱᱤᱭᱟᱹ ᱵᱚᱠᱥ ᱨᱮᱫᱚ ᱚᱠᱚᱭ ᱦᱚᱸ ᱟᱞᱚᱯᱮ ᱚᱞ ᱛᱟᱵᱚᱱᱟ, ᱪᱮᱫᱟᱜ ᱥᱮ ᱱᱤᱭᱟᱹ ᱫᱚ application ID for official only᱾ ᱱᱤᱭᱟᱹ ᱠᱚᱫᱚ ᱟᱫᱷᱤᱠᱟᱨᱤᱠ ᱠᱚ, ᱡᱟᱦᱟᱸᱭ ᱫᱩᱣᱟᱨᱮ ᱥᱚᱨᱠᱟᱨ ᱟᱫᱷᱤᱠᱟᱨᱤᱠ ᱠᱚ ᱢᱮᱱᱟᱜ ᱠᱚᱣᱟ, ᱱᱩᱠᱩ ᱞᱟᱹᱜᱤᱫ᱾ ᱟᱨᱦᱚᱸ ᱱᱤᱭᱟᱹ ᱵᱚᱠᱥ ᱡᱟᱦᱟᱸ ᱫᱤᱥᱚᱜ ᱠᱟᱱᱟ, ᱞᱟᱞ ᱵᱚᱠᱥ ᱛᱮ ᱡᱟᱦᱟᱸ ᱮᱥᱮᱫ ᱢᱮᱱᱟᱜᱼᱟ, ᱱᱤᱭᱟᱹ ᱨᱮᱫᱚ ᱫᱩᱣᱟᱨᱮ ᱥᱚᱨᱠᱟᱨ ᱨᱮᱡᱤᱥᱴᱨᱮᱥᱚᱱ ᱱᱟᱢᱵᱟᱨ ᱠᱚ ᱮᱢᱚᱜᱼᱟ᱾ ᱱᱤᱭᱟᱹ ᱫᱚ ᱟᱞᱚᱯᱮ ᱚᱞᱟ, ᱱᱤᱭᱟᱹ ᱫᱚ ᱥᱚᱨᱠᱟᱨᱤ ᱫᱚᱯᱛᱚᱨ ᱨᱮ ᱡᱟᱦᱟᱸᱭ ᱦᱚᱲ ᱠᱚ ᱦᱮᱡ ᱟᱠᱟᱱᱟ, ᱩᱱᱠᱩ ᱜᱮᱠᱚ ᱱᱤᱭᱟᱹ ᱱᱟᱢᱵᱟᱨ ᱠᱚ ᱮᱢᱚᱜᱼᱟ ᱠᱷᱟᱡ᱾ ᱱᱤᱭᱟᱹ ᱵᱚᱠᱥ ᱠᱷᱚᱱ ᱱᱚᱰᱮ ᱡᱟᱦᱟᱸ ᱫᱚᱵᱫᱚᱵᱚᱜ ᱠᱟᱱᱟ ᱞᱟᱞ ᱵᱟᱹᱛᱤ ᱛᱮ, ᱱᱚᱰᱮ ᱫᱚ ᱥᱟᱥᱛᱷᱚ ᱥᱟᱛᱷᱤ ᱠᱟᱨᱰ ᱱᱚᱢᱵᱚᱨ ᱯᱮ ᱮᱢ ᱛᱟᱵᱚᱱᱟ, ᱚᱱᱟ ᱞᱟᱛᱟᱨ ᱨᱮ ᱟᱫᱷᱟᱨ ᱠᱟᱨᱰ ᱱᱟᱢᱵᱟᱨ ᱚᱵᱚᱥᱥᱳᱭ ᱯᱮ ᱮᱢ ᱛᱟᱵᱚᱱᱟ᱾ ᱟᱞᱚᱯᱮ ᱵᱷᱩᱞᱟ, ᱧᱮᱞ ᱧᱮᱞ ᱛᱮ ᱵᱳᱭ ᱵᱳᱭ ᱛᱮ ᱚᱞ ᱯᱮᱨᱮᱡ ᱛᱟᱵᱚᱱ ᱯᱮ᱾ ᱵᱮᱱᱤᱯᱷᱤᱥᱤᱭᱟᱨᱤ ᱱᱮᱢ, ᱱᱚᱰᱮ ᱫᱚ ᱡᱟᱦᱟᱸᱭ ᱥᱩᱵᱤᱫᱷᱟ ᱦᱟᱛᱟᱣ ᱞᱟᱹᱜᱤᱫᱚᱜ ᱠᱟᱱᱟᱭ ᱵᱟ ᱡᱟᱦᱟᱸᱭ ᱟᱵᱮᱫᱚᱱ ᱫᱟᱭ, ᱩᱱᱤᱭᱟᱜ ᱧᱩᱛᱩᱢ ᱵᱟᱹᱭᱥᱟᱹᱜᱼᱟ᱾ ᱱᱤᱭᱟᱹ ᱠᱚᱫᱚ ᱦᱚᱭᱛᱚ ᱠᱮᱯᱤᱴᱟᱞ ᱵᱟ ᱢᱟᱨᱟᱝ ᱦᱟᱛᱮ ᱞᱮᱠᱟᱛᱮ ᱚᱞ ᱯᱮᱨᱮᱡ ᱦᱩᱭᱩᱜᱼᱟ᱾ ᱱᱚᱰᱮ ᱫᱚ ᱮᱢ ᱦᱩᱭᱩᱜᱼᱟ ᱢᱳᱵᱟᱭᱤᱞ ᱱᱟᱢᱵᱟᱨ᱾ ᱢᱳᱵᱟᱭᱤᱞ ᱱᱟᱢᱵᱟᱨ ᱱᱚᱰᱮ ᱮᱢ ᱯᱮᱨᱮᱡ ᱦᱩᱭᱩᱜᱼᱟ, ᱟᱨ ᱞᱟᱛᱟᱨ ᱨᱮ ᱤᱢᱮᱞ ᱟᱭᱰᱤ ᱡᱩᱫᱤ ᱛᱟᱦᱮᱱ ᱠᱷᱟᱱ ᱮᱢᱟᱯᱮ, ᱵᱟᱝᱠᱷᱟᱱ ᱫᱚ ᱵᱟᱝ ᱛᱟᱦᱮᱸ ᱞᱮᱱᱠᱷᱟᱱ ᱟᱞᱚᱯᱮ ᱮᱢᱟ, ᱚᱥᱩᱵᱤᱫᱷᱟ ᱵᱟᱹᱱᱩᱜᱼᱟ᱾ ᱱᱤᱭᱟᱹ ᱵᱚᱠᱥ ᱫᱚ ᱡᱮᱱᱰᱟᱨ ᱯᱷᱤᱢᱮᱞ ᱜᱮ ᱦᱩᱭᱩᱜᱼᱟ, ᱡᱟᱦᱟᱸ ᱫᱚ ᱠᱩᱲᱤ ᱦᱚᱯᱚᱱᱟᱜ ᱯᱨᱚᱠᱚᱞᱯᱚ ᱠᱟᱱᱟ᱾ ᱱᱤᱭᱟᱹ ᱫᱩᱣᱟᱨᱮ ᱥᱚᱨᱠᱟᱨ ᱢᱟᱫᱽᱫᱷᱚᱢ ᱛᱮ ᱡᱟᱦᱟᱸ ᱞᱚᱠᱠᱷᱤ ᱵᱷᱟᱱᱰᱟᱨ ᱦᱩᱭᱩᱜ ᱠᱟᱱᱟ, ᱱᱤᱭᱟᱹ ᱫᱚ ᱟᱭᱳ ᱦᱚᱲᱟᱜ ᱯᱨᱚᱠᱚᱞᱯᱚ ᱠᱟᱱ ᱜᱮᱭᱟ, ᱚᱱᱟᱛᱮ ᱯᱷᱤᱢᱮᱞ ᱱᱚᱰᱮ ᱫᱚ ᱠᱟᱞᱳ ᱵᱚᱠᱥ ᱢᱮᱱᱟᱜᱼᱟ᱾ ᱱᱤᱭᱟᱹ ᱵᱚᱠᱥ ᱨᱮᱫᱚ ᱟᱫᱷᱟᱨ ᱠᱟᱨᱰ ᱨᱮ ᱡᱮᱢᱚᱱ ᱚᱞ ᱢᱮᱱᱟᱜᱼᱟ ᱡᱚᱱᱢᱚ ᱥᱟᱞ, ᱚᱱᱟ ᱰᱮᱴ ᱚᱯᱷ ᱵᱟᱨᱛᱷ ᱧᱮᱞ ᱧᱮᱞ ᱛᱮ ᱱᱚᱰᱮ ᱵᱟᱹᱭᱥᱟᱹᱣ ᱦᱩᱭᱩᱜᱼᱟ ᱛᱤᱱᱟᱹᱜ ᱥᱟᱞ ᱨᱮ ᱡᱚᱱᱢᱚ ᱟᱠᱟᱱᱟᱭ ᱮᱵᱚᱝ ᱛᱤᱱᱟᱹᱜ ᱵᱚᱭᱚᱥ ᱦᱩᱭᱩᱜ ᱠᱟᱱ ᱛᱟᱭᱟ, ᱚᱱᱟ ᱞᱟᱛᱟᱨ ᱨᱮ ᱚᱞ ᱦᱩᱭᱩᱜᱼᱟ᱾ ᱱᱤᱭᱟᱹ ᱵᱚᱠᱥ ᱨᱮ ᱟᱹᱰᱤ ᱦᱚᱲ ᱜᱮ ᱵᱷᱩᱞ ᱠᱚ ᱚᱞ ᱮᱫᱟ, ᱪᱮᱫᱟᱜ ᱥᱮ ᱱᱚᱰᱮ ᱯᱷᱟᱫᱟᱨ ᱱᱮᱢ ᱟᱹᱰᱤ ᱦᱚᱲ ᱱᱚᱰᱮ ᱦᱟᱱᱦᱟᱨ ᱛᱮ ᱦᱚᱧᱦᱟᱨ ᱛᱮᱭᱟᱜ ᱧᱩᱛᱩᱢ ᱠᱚ ᱚᱞ ᱯᱮᱨᱮᱡ ᱮᱫᱟ, ᱠᱤᱱᱛᱩ ᱱᱚᱰᱮ ᱫᱚ ᱚᱱᱟ ᱫᱚ ᱵᱟᱝ ᱦᱩᱭᱩᱜᱼᱟ᱾ ᱱᱚᱰᱮ ᱫᱚ ᱡᱟᱦᱟᱸᱭ ᱟᱵᱮᱫᱚᱱ ᱫᱟᱭ ᱩᱱᱤ ᱨᱮᱱ ᱟᱡ ᱭᱩ ᱮᱵᱚᱝ ᱟᱡ ᱵᱟᱵᱟᱣᱟᱜ ᱧᱩᱛᱩᱢ ᱦᱩᱭᱩᱜᱼᱟ᱾ ᱟᱨ ᱞᱟᱛᱟᱨ ᱨᱮ ᱡᱟᱦᱟᱸ ᱧᱩᱛᱩᱢ ᱢᱮᱱᱟᱜᱼᱟ ᱥᱯᱟᱣᱩᱥ ᱱᱮᱢ, ᱚᱸᱰᱮ ᱫᱚ ᱟᱡ ᱡᱟᱢᱟᱭ ᱵᱟ ᱥᱟᱢᱤᱭᱟᱜ ᱧᱩᱛᱩᱢ ᱵᱟᱹᱭᱥᱟᱹᱜᱼᱟ᱾ ᱵᱮᱥ ᱵᱮᱥ ᱛᱮ ᱧᱮᱞ ᱠᱟᱛᱮ ᱯᱮᱨᱮᱡ ᱦᱩᱭᱩᱜᱼᱟ᱾ ᱱᱤᱭᱟᱹ ᱵᱚᱠᱥ ᱨᱮᱫᱚ ST ᱯᱮᱨᱮᱡ ᱦᱩᱭᱩᱜᱼᱟ᱾ ᱯᱟᱥ ᱨᱮ ᱴᱤᱠ ᱮᱢ ᱠᱟᱛᱮ ᱞᱟᱛᱟᱨ ᱨᱮ ᱚᱱᱟ ᱵᱚᱠᱥ ᱨᱮ ᱚᱞ ᱦᱩᱭᱩᱜᱼᱟ ᱡᱮ ST certificate ᱨᱮ ᱢᱤᱫᱴᱮᱱ ᱱᱟᱢᱵᱟᱨ ᱢᱮᱱᱟᱜᱼᱟ, ᱚᱱᱟ ᱱᱟᱢᱵᱟᱨᱴᱟᱜ ᱱᱚᱰᱮ ᱚᱞ ᱠᱟᱛᱮ ᱯᱮᱨᱮᱡ ᱦᱩᱭᱩᱜᱼᱟ᱾ ᱱᱤᱭᱟᱹ ᱵᱚᱠᱥ ᱡᱟᱦᱟᱸ ᱫᱤᱥᱟᱹᱜ ᱠᱟᱱᱟ, ᱡᱩᱫᱤᱢ ᱵᱟᱢ ᱵᱟᱯᱞᱟ ᱠᱷᱟᱱ ᱟᱱᱢᱮᱨᱤᱰ ᱵᱚᱠᱥ ᱨᱮ ᱴᱤᱠ ᱢᱟᱨᱟᱣ ᱦᱩᱭᱩᱜᱼᱟ᱾ ᱡᱩᱫᱤᱢ ᱵᱟᱯᱞᱟ ᱜᱮ ᱠᱷᱟᱱ ᱡᱟᱦᱟᱸᱭ ᱟᱵᱮᱫᱚᱱ ᱫᱟᱭ ᱩᱱᱤ ᱚᱸᱰᱮ ᱢᱮᱨᱤᱰ ᱨᱮ ᱴᱤᱠ ᱦᱩᱭᱩᱜ ᱛᱟᱭᱟ᱾ ᱟᱨ ᱡᱩᱫᱤ ᱵᱤᱫᱷᱚᱵᱟ ᱜᱮ ᱠᱷᱟᱱ ᱱᱚᱰᱮ ᱩᱭᱰᱳ ᱵᱚᱠᱥ ᱨᱮ ᱴᱤᱠ ᱦᱩᱭᱩᱜᱼᱟ᱾ ᱟᱨ ᱥᱮᱯᱟᱨᱮᱴ ᱡᱟᱦᱟᱸᱭ ᱟᱞᱟᱫᱟ ᱨᱮ ᱛᱟᱦᱮᱱ ᱢᱟᱭ ᱱᱤᱭᱟᱹ ᱵᱚᱠᱥ ᱨᱮ ᱴᱤᱠ ᱢᱟᱨᱟᱣ ᱦᱩᱭᱩᱜᱼᱟ᱾ ᱱᱚᱰᱮ ᱫᱚ ᱫᱤᱥᱟᱹᱜ ᱠᱟᱱᱟ ᱠᱚᱱᱴᱟᱠᱴ ᱰᱤᱴᱮᱞᱥ, ᱡᱟᱦᱟᱸ ᱵᱚᱠᱥ ᱨᱮ ᱞᱟᱞ ᱵᱟᱹᱛᱤ ᱛᱮ ᱮᱥᱮᱫ ᱢᱮᱱᱟᱜᱼᱟ ᱚᱸᱰᱮ ᱛᱟᱞᱟᱨᱮ ᱱᱚᱰᱮ ᱫᱚ ᱮᱰᱨᱮᱥ ᱥᱮ ᱴᱷᱤᱠᱟᱹᱱᱟ ᱱᱚᱰᱮ ᱱᱟᱜ ᱮᱢ ᱦᱩᱭᱩᱜᱼᱟ᱾ ᱱᱚᱣᱟ ᱫᱚ ᱥᱴᱮᱴ ᱚᱞᱨᱮᱰᱤ ᱮᱢ ᱢᱮᱱᱟᱜᱼᱟ, ᱳᱭᱮᱥᱴ ᱵᱮᱝᱜᱚᱞ, ᱰᱤᱥᱴᱨᱤᱠᱴ ᱡᱟᱦᱟᱸ ᱡᱮᱞᱟ ᱨᱮ ᱟᱢ ᱢᱮᱱᱟᱢᱟ, ᱯᱩᱞᱤᱥ ᱥᱴᱮᱥᱚᱱ ᱮᱢ ᱦᱩᱭᱩᱜᱼᱟ, ᱚᱠᱟ ᱯᱩᱞᱤᱥ ᱥᱴᱮᱥᱚᱱ, ᱵᱞᱚᱠ ᱮᱢ ᱦᱩᱭᱩᱜᱼᱟ, ᱴᱷᱤᱠ ᱜᱮᱭᱟ᱾ ᱛᱟᱨᱯᱚᱨ GP ᱵᱟ ᱯᱚᱧᱪᱟᱭᱮᱛ, ᱛᱟᱨᱯᱚᱨ ᱵᱷᱤᱞᱮᱡᱽ ᱦᱟᱣᱩᱥ, ᱚᱲᱟᱜ ᱱᱚᱢᱵᱚᱨ ᱛᱟᱦᱮᱸ ᱞᱮᱱᱠᱷᱟᱱ ᱯᱳᱥᱴ ᱚᱯᱷᱤᱥ, ᱟᱨ ᱥᱚᱸᱜᱮ ᱯᱤᱱ ᱱᱟᱢᱵᱟᱨ ᱮᱢ ᱦᱩᱭᱩᱜᱼᱟ ᱱᱚᱰᱮ᱾ ᱱᱤᱭᱟᱹ ᱵᱚᱠᱥ ᱨᱮᱫᱚ ᱚᱞ ᱦᱩᱭᱩᱜᱼᱟ ᱯᱚᱥᱪᱤᱢ ᱵᱚᱝᱜᱚ ᱨᱟᱡᱽᱡᱚ ᱨᱮ ᱛᱤᱱ ᱥᱮᱨᱢᱟᱢ ᱦᱩᱭᱩᱜ ᱠᱟᱱᱟ, ᱵᱚᱭᱮᱥ ᱚᱞ ᱞᱮᱱᱠᱷᱟᱱ ᱜᱮ ᱦᱩᱭᱩᱜᱼᱟ᱾ ᱴᱳᱴᱟᱞ ᱵᱚᱭᱮᱥ ᱛᱤᱱᱟᱹᱜ ᱦᱩᱭᱩᱜ ᱠᱟᱱᱟ, 3 ᱵᱚᱪᱷᱚᱨ ᱦᱩᱭᱩᱜ ᱠᱟᱱᱟ, ᱚᱱᱟ ᱚᱞ ᱞᱮᱠᱷᱟᱱ ᱜᱮ ᱱᱚᱰᱮ ᱫᱚ ᱦᱩᱭᱩᱜᱼᱟ᱾ ᱱᱤᱭᱟᱹ ᱵᱚᱠᱥ ᱨᱮᱫᱚ ᱵᱮᱝᱠ ᱮᱠᱟᱣᱩᱱᱴ ᱰᱤᱴᱮᱞᱥ ᱮᱢ ᱦᱩᱭᱩᱜᱼᱟ, ᱡᱟᱦᱟᱸ ᱵᱮᱝᱠ ᱨᱮᱱᱟᱜ ᱧᱩᱛᱩᱢ ᱚᱱᱟ ᱵᱮᱝᱠ ᱧᱩᱛᱩᱢ ᱚᱞ ᱦᱩᱭᱩᱜᱼᱟ, ᱵᱮᱝᱠ ᱵᱨᱟᱧᱪ ᱱᱮᱢ ᱚᱱᱟ ᱵᱨᱟᱧᱪ ᱨᱮᱱᱟᱜ ᱧᱩᱛᱩᱢ ᱚᱞ ᱦᱩᱭᱩᱜᱼᱟ, ᱵᱮᱝᱠ ᱮᱠᱟᱣᱩᱱᱴ ᱮᱵᱚᱝ ᱚᱱᱟ IFSC code ᱱᱤᱭᱟᱹ ᱞᱟᱛᱟᱨ ᱨᱮ ᱚᱞ ᱦᱩᱭᱩᱜᱼᱟ᱾ ᱱᱚᱰᱮ ᱡᱟᱦᱟᱸ ᱰᱚᱠᱩᱢᱮᱱᱴ ᱱᱤᱭᱟᱹ ᱯᱷᱚᱨᱢ ᱥᱟᱶ ᱮᱢ ᱦᱩᱭᱩᱜᱼᱟ ᱚᱸᱰᱮᱱᱟᱜ ᱴᱤᱠ ᱮᱢ ᱦᱩᱭᱩᱜᱼᱟ᱾ Colour passport size photo copy, Swasthya Sathi card copy, Aadhaar card copy, ST SC copy, bank passbook, cheque cancel, ᱟᱨ ᱚᱱᱱᱚ ᱠᱤᱪᱷᱩ ᱮᱢ ᱛᱟᱦᱮᱸ ᱞᱮᱱᱠᱷᱟᱱ ᱱᱚᱰᱮ ᱮᱢ ᱠᱟᱛᱮ ᱴᱤᱠ ᱢᱟᱨᱟᱣ ᱦᱩᱭᱩᱜᱼᱟ, ᱴᱤᱠ ᱮᱢ ᱦᱩᱭᱩᱜᱼᱟ᱾ ᱱᱚᱰᱮ ᱫᱚ ᱛᱤᱥᱮᱢ ᱡᱚᱢᱟ ᱮᱢ ᱫᱟ, ᱚᱱᱟ ᱨᱮᱱᱟᱝ ᱰᱮᱴ ᱮᱢ ᱦᱩᱭᱩᱜᱼᱟ᱾ ᱱᱤᱭᱟᱹ ᱫᱚ ᱡᱟᱦᱟᱸᱭ ᱯᱷᱚᱨᱚᱢᱮ ᱟᱵᱮᱫᱚᱱ ᱫᱟᱭ ᱩᱱᱤ ᱥᱳᱭᱟᱭ᱾ ᱱᱤᱭᱟᱹ ᱵᱚᱠᱥ ᱡᱟᱦᱟᱸᱭ ᱟᱵᱮᱫᱚᱱ ᱫᱟᱭ ᱱᱚᱰᱮ ᱧᱩᱛᱩᱢ ᱚᱞ ᱛᱟᱭ ᱦᱩᱭᱩᱜᱼᱟ᱾ ᱱᱤᱭᱟᱹ ᱯᱟᱥ ᱨᱮ ᱰᱚᱴᱮᱰ ᱜᱮᱫ ᱠᱟᱛᱮ ᱱᱚᱰᱮ ᱤᱧ ᱡᱟᱢᱟᱭ ᱵᱟ ᱥᱟᱢᱤᱭᱟᱜ ᱧᱩᱛᱩᱢ ᱮᱢ ᱦᱩᱭᱩᱜᱼᱟ ᱮᱵᱚᱝ ᱢᱳᱵᱟᱭᱤᱞ ᱱᱟᱢᱵᱟᱨ ᱮᱢ ᱦᱩᱭᱩᱜᱼᱟ, ᱥᱟᱥᱛᱷᱚ ᱥᱟᱛᱷᱤ ᱠᱟᱨᱰ ᱱᱚᱢᱵᱚᱨ, ᱟᱫᱷᱟᱨ ᱠᱟᱨᱰ ᱱᱚᱢᱵᱚᱨ ᱮᱢ ᱦᱩᱭᱩᱜᱼᱟ᱾ ᱛᱟᱪᱷᱟᱲᱟ ᱟᱨ ᱠᱤᱪᱷᱩ ᱱᱟᱣᱟ ᱵᱷᱤᱰᱤᱭᱳ ᱟᱯᱰᱮᱴ ᱞᱮᱱᱠᱷᱟᱱ ᱡᱟᱛᱮ ᱧᱟᱢᱚᱜ ᱢᱟ, ᱚᱱᱟ ᱞᱟᱹᱜᱤᱫ ᱱᱤᱭᱟᱹ ᱪᱮᱱᱮᱞ ᱚᱵᱚᱥᱥᱳᱭ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾